ᱥᱟᱲᱟ ᱱᱚᱣᱟ ᱡᱤᱵᱚᱱ ᱯᱩᱨᱟᱹ ᱵᱮᱠᱟᱨ ᱡᱤᱵᱚᱱ ᱛᱤᱧ᱾ ᱤᱧᱟᱹᱜ ᱡᱤᱵᱚᱱ ᱫᱚ ᱯᱩᱨᱟᱹ ᱵᱮᱠᱟᱨ ᱡᱤᱵᱚᱱ᱾ ᱤᱧᱟᱹᱜ ᱚᱲᱟᱜ ᱨᱮᱦᱚᱸ ᱵᱟᱠᱚ ᱠᱷᱟᱹᱛᱤᱨᱟᱹᱧ ᱠᱟᱱᱟ ᱢᱟᱥᱮ᱾ ᱥᱟᱨᱟ ᱜᱷᱟᱹᱲᱤ ᱜᱮᱠᱚ ᱨᱟᱣ ᱨᱟᱜ ᱠᱟᱱᱟ, ᱢᱤᱛᱟᱹᱧ ᱠᱟᱱᱟ ᱠᱚ, "ᱟᱢ ᱫᱚ ᱵᱷᱟᱝᱠᱟᱲᱟ ᱜᱮᱭᱟᱢ, ᱥᱮᱱᱚᱜ ᱢᱮ ᱫᱩ, ᱡᱟᱦᱟᱸ ᱥᱮᱫ ᱮᱢ ᱢᱚᱱᱮᱭᱮᱫᱼᱟ ᱥᱮᱱ ᱡᱚᱝᱟᱜ ᱢᱮ, ᱚᱲᱟᱜ ᱟᱞᱚᱢ ᱦᱤᱡᱩᱜᱼᱟ᱾" ᱩᱱᱤ ᱡᱮ ᱤᱧ ᱵᱟᱵᱟ ᱢᱮᱱᱟᱭ, ᱥᱟᱨᱟ ᱜᱷᱟᱹᱲᱤ ᱨᱚᱦᱮᱫ ᱤᱧ ᱠᱟᱱᱟ, ᱨᱚᱦᱮᱫ ᱨᱚᱦᱮᱫ ᱛᱮ 12ᱭ ᱵᱟᱡᱟᱣ ᱪᱟᱵᱟ ᱠᱮᱫ ᱛᱤᱧᱟ᱾ ᱛᱮᱦᱮᱧ ᱟᱞᱮ ᱟᱹᱛᱩ ᱥᱩᱨ ᱨᱮ ᱫᱷᱩᱞᱟᱹᱴ ᱦᱩᱭᱩᱜ ᱠᱟᱱᱟ᱾ ᱢᱮᱛᱟ ᱫᱤᱭᱟᱹᱧ, "ᱮ ᱵᱟ, ᱯᱩᱭᱥᱟᱹ ᱡᱩᱫᱤ ᱡᱟᱹᱥᱛᱤ ᱵᱟᱢ ᱤᱢᱟᱹᱧ ᱨᱮᱦᱚᱸ, 50 ᱴᱟᱠᱟ ᱜᱟᱱ ᱤᱢᱟᱹᱧ ᱢᱮ, ᱠᱟᱹᱴᱤᱡ ᱜᱩᱴᱠᱟᱹᱧ ᱡᱚᱢ ᱧᱚᱜᱟ, ᱟᱨ ᱪᱟᱦᱟ ᱠᱟᱹᱴᱤᱡ ᱤᱧ ᱧᱩᱭᱟ, ᱟᱨ ᱪᱟᱴ ᱠᱟᱹᱴᱤᱡ ᱤᱧ ᱡᱚᱢᱟ, ᱟᱨ ᱯᱟᱱ ᱯᱩᱸᱜᱤ ᱠᱚ ᱠᱤᱨᱤᱧ ᱠᱟᱛᱮᱧ ᱦᱮᱡ ᱠᱚᱜᱼᱟ ᱦᱩᱱᱟᱹᱝ᱾" ᱮᱠᱥᱟ ᱚᱱᱟ ᱴᱷᱮᱸᱜᱟᱭ ᱫᱮᱠᱷᱟᱣ ᱟᱹᱫᱤᱧᱟᱭ, ᱫᱟᱹᱲ ᱦᱚᱨᱤᱧ ᱟᱫ ᱠᱮᱜᱼᱟ᱾ ᱢᱩᱪᱟᱹᱫ ᱨᱮ ᱦᱮᱡ ᱠᱟᱛᱮ ᱱᱚᱸᱰᱮᱧ ᱫᱩᱲᱩᱵ ᱟᱠᱟᱱᱟ᱾ ᱪᱮᱫ ᱤᱧ ᱪᱤᱠᱟᱹᱭᱟ ᱢᱟᱥᱮ? ᱪᱤᱠᱟᱹᱛᱮ ᱫᱷᱩᱞᱟᱹᱴᱤᱧ ᱥᱮᱱᱚᱜᱼᱟ ᱟᱨ ᱪᱤᱠᱟᱹᱛᱮ ᱤᱧ ᱠᱟᱹᱴᱤᱡ ᱨᱟᱹᱥᱠᱟᱹᱧ ᱵᱩᱡᱷᱟᱹᱣᱟ? ᱤᱧ ᱯᱩᱨᱟᱹ ᱴᱮᱱᱥᱚᱱ ᱨᱮ ᱢᱤᱱᱟᱹᱧᱟ ᱱᱤᱛᱚᱜ, ᱯᱩᱨᱟᱹᱧ ᱴᱮᱱᱥᱚᱱ ᱪᱟᱵᱟ ᱟᱠᱟᱱᱟ᱾ ᱦᱤᱥ, ᱵᱟᱝ ᱜᱟᱱᱚᱜ ᱜᱮᱭᱟ᱾ ᱟᱞᱮ ᱵᱤᱴᱤ ᱫᱚ ᱩᱱᱟᱹᱜ ᱨᱟᱹᱥᱠᱟᱹ ᱛᱮᱫᱚ ᱪᱤᱠᱟᱹᱛᱮ ᱦᱤᱡᱩᱜ ᱠᱟᱱᱟᱭ? ᱚᱦᱚ, ᱠᱟᱛᱷᱟ ᱫᱚ ᱛᱚᱵᱮ ᱱᱚᱰᱮ, ᱢᱟᱱᱮ ᱤᱧ ᱫᱚ ᱯᱩᱭᱥᱟᱹ ᱵᱟᱠᱚ ᱤᱢᱟᱹᱧᱟ, ᱟᱞᱮ ᱵᱤᱴᱤ ᱠᱷᱟᱱ ᱫᱚ ᱡᱟᱦᱟᱱᱟᱜ ᱮ ᱠᱚᱠᱚᱭᱟᱭ ᱩᱱᱟᱹᱜ ᱜᱮᱠᱚ ᱮᱢᱟᱭᱟ᱾ ᱯᱩᱭᱥᱟᱹ ᱡᱩᱫᱤ ᱠᱚᱠᱚᱭᱟᱭ ᱯᱩᱭᱥᱟᱹ ᱠᱚ ᱮᱢᱟᱭᱟ, ᱚᱱᱟ ᱡᱚᱢᱟᱜ ᱡᱩᱫᱤ ᱠᱚᱠᱚᱭᱟᱭ ᱡᱚᱢᱟᱜ ᱠᱚ ᱮᱢᱟᱭᱟ᱾ ᱥᱚᱦᱟᱜᱽ ᱵᱤᱴᱤ ᱛᱚ ᱟᱹᱰᱤ ᱡᱳᱨ ᱠᱚ ᱠᱩᱥᱤᱭᱟᱭᱟ᱾ ᱵᱟᱠᱚ ᱴᱷᱤᱠᱟᱹ ᱫᱟᱲᱮᱭᱟᱜ ᱠᱟᱱᱟ ᱵᱤᱴᱤ ᱛᱟᱵᱚᱱ ᱫᱚ ᱦᱟᱱᱛᱮ ᱟᱺᱜᱤᱨᱚᱜᱼᱟᱭ ᱟᱨ ᱵᱟᱝᱠᱷᱟᱱ ᱫᱚ ᱦᱟᱸᱜ ᱵᱚᱱ ᱡᱟᱶᱟᱭ ᱜᱤᱰᱤ ᱠᱟᱭᱟ᱾ ᱩᱱᱤ ᱫᱚ ᱚᱲᱟᱜ ᱨᱮᱫᱚ ᱵᱟᱭ ᱛᱟᱦᱮᱱᱟ᱾ ᱢᱮᱱᱠᱷᱟᱱ ᱡᱟᱦᱟᱸᱭ ᱚᱲᱟᱜ ᱨᱮ ᱛᱟᱦᱮᱱᱟᱭ, ᱢᱮᱱᱫᱚ ᱤᱧ, ᱤᱧ ᱫᱚ ᱪᱮᱫ ᱦᱚᱸ ᱵᱟᱠᱚ ᱤᱢᱟᱹᱧᱟ᱾ ᱦᱟᱯᱮ, ᱵᱟᱰᱟᱭᱚᱜ ᱠᱟᱱᱟ ᱵᱤᱴᱤ ᱫᱚ ᱯᱟᱞᱮ ᱯᱩᱭᱥᱟᱹ ᱠᱚ ᱮᱢ ᱠᱟᱣᱫᱮᱭᱟ ᱫᱷᱩᱞᱟᱹᱴ ᱧᱮᱞ ᱵᱟᱠᱷᱨᱟ᱾ ᱦᱮᱡ ᱞᱮᱱ ᱜᱮ, ᱠᱟᱹᱴᱤᱡ ᱤᱧ ᱠᱚᱭ ᱧᱚᱜᱮᱭᱟ᱾ ᱡᱟᱦᱟᱸ ᱛᱤᱱᱟᱹᱜ ᱜᱮ, ᱡᱟᱦᱟᱸ ᱛᱤᱱᱟᱹᱜ ᱮ ᱟᱹᱜᱩ ᱠᱟᱜᱼᱟᱭ, ᱜᱮᱸᱰᱟᱣ ᱧᱚᱜᱮᱭᱟᱹᱧ᱾ ᱦᱟᱯᱮ, ᱵᱟᱠᱷᱟᱡ ᱫᱚ ᱦᱟᱸᱜ ᱮ ᱥᱮᱱ ᱩᱛᱟᱹᱨᱚᱜᱼᱟᱭ, ᱵᱟᱹᱧ ᱯᱟᱲᱟᱣᱟᱭᱟ᱾ ᱦᱟᱯᱮᱧ ᱥᱮᱱ ᱞᱮᱱ ᱜᱤᱧ, ᱜᱷᱮᱨᱟᱣ ᱞᱮᱜᱮ ᱢᱟᱲᱟᱝ᱾ ᱦᱟᱯᱮ, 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 ᱱᱟᱥᱮᱱᱟᱜ ᱛᱤᱸᱜᱩᱱ ᱢᱮ ᱵᱤᱴᱤ, ᱱᱟᱥᱮᱱᱟᱜ ᱛᱤᱸᱜᱩᱱ ᱢᱮ᱾ ᱪᱤᱠᱟᱹᱭᱮᱱᱟ ᱫᱟ? ᱮ ᱵᱤᱴᱤ, ᱦᱮᱸ? ᱚᱱᱟ ᱥᱚᱡᱽᱵᱟᱡᱽ ᱟᱛᱮᱫ ᱦᱤᱨᱳᱭᱤᱱ ᱞᱮᱠᱟ ᱚᱠᱟᱛᱮᱢ ᱥᱮᱱᱚᱜ ᱠᱟᱱᱛᱮ? ᱚᱠᱟᱛᱮᱧ ᱪᱟᱞᱟᱜᱼᱟ ᱵᱟᱢ ᱵᱟᱰᱟᱭᱟ? ᱚᱠᱟᱛᱮ, ᱚᱠᱟᱛᱮ? ᱫᱷᱩᱞᱟᱹᱴ ᱧᱮᱞ᱾ ᱫᱷᱩᱞᱟᱹᱴ ᱧᱮᱞ᱾ ᱚᱠᱚᱭ ᱥᱟᱞᱟᱜ ᱮᱢ ᱥᱮᱱᱚᱜ ᱛᱮ ᱵᱤᱴᱤ? ᱟᱞᱮ ᱜᱟᱛᱮ ᱜᱤᱫᱽᱨᱟᱹ ᱠᱚ᱾ ᱜᱟᱛᱮ ᱜᱤᱫᱽᱨᱟᱹ ᱠᱚ ᱚᱰᱚᱠ ᱟᱠᱟᱱᱟ ᱵᱟ? ᱦᱳᱭ᱾ ᱰᱚᱰᱮᱞᱮᱫ ᱢᱮᱭᱟ ᱠᱚ ᱵᱟ? ᱦᱳᱭ, ᱤᱧ ᱜᱮᱠᱚ ᱛᱟᱺᱜᱤ ᱠᱟᱹᱫᱤᱧᱟ ᱦᱟᱸᱜ᱾ ᱟᱪᱪᱷᱟ, ᱟᱪᱪᱷᱟ᱾ ᱤᱧ ᱦᱚᱸ ᱟᱞᱮ ᱜᱟᱛᱮ ᱠᱚᱲᱟ ᱠᱚᱠᱚ ᱞᱟᱹᱭ ᱠᱟᱣᱫᱤᱧᱟ, ᱵᱩᱡᱷᱟᱹᱣ ᱥᱮ ᱵᱤᱴᱤ? ᱟᱫᱚ ᱤᱧ ᱦᱚᱧ ᱥᱮᱱᱚᱜᱼᱟ, ᱱᱚᱜᱼᱚᱭ ᱥᱚᱡᱽ ᱵᱟᱡᱽ ᱟᱛᱮ ᱤᱧ ᱦᱮᱡ ᱟᱠᱟᱱᱟ᱾ ᱟᱫᱚ ᱵᱟᱢ ᱪᱟᱞᱟᱜ ᱠᱟᱱᱟ, ᱤᱧ ᱫᱚ ᱪᱮᱫ ᱮᱢ ᱠᱷᱮᱨᱟ ᱠᱟᱹᱫᱤᱧᱟ? ᱥᱮᱱ ᱫᱚᱧ ᱥᱮᱱᱚᱜᱼᱟ, ᱮᱱᱟᱝ ᱢᱟᱢ ᱵᱟᱲᱟᱭ ᱜᱮ ᱵᱟᱵᱟ ᱛᱟᱹᱞᱤᱧ ᱚᱠᱟ ᱞᱮᱠᱟ ᱞᱤᱧ ᱠᱷᱟᱹᱯᱟᱹᱨᱤᱭᱮᱱᱟ, ᱵᱩᱡᱷᱟᱹᱣ᱾ ᱟᱫᱚ ᱤᱧ ᱢᱟ 1 ᱴᱟᱠᱟ ᱦᱚᱸ ᱵᱟᱠᱚ ᱮᱢᱟᱫᱤᱧᱟ, ᱥᱮᱱ ᱢᱟᱧ ᱥᱮᱱ ᱠᱚᱜᱼᱟ᱾ ᱟᱢ ᱢᱟ ᱫᱩᱞᱟᱹᱲ ᱵᱤᱴᱤ ᱠᱟᱱᱟᱢ, ᱥᱮ ᱵᱟᱝᱟ? ᱦᱳᱭ, ᱤᱧ ᱫᱚ ᱵᱟᱵᱟᱭᱤᱡ ᱫᱩᱞᱟᱹᱲ ᱵᱤᱴᱤ ᱠᱟᱹᱱᱟᱹᱧ᱾ ᱵᱟᱵᱟᱭᱤᱡ ᱫᱩᱞᱟᱹᱲ ᱵᱤᱴᱤ, ᱟᱵᱚ ᱤᱧᱤᱡ ᱦᱚᱸ ᱫᱩᱞᱟᱹᱲ ᱢᱤᱥᱨᱟ, ᱵᱩᱡᱷᱟᱹᱣ ᱥᱮ? ᱟᱫᱚ ᱚᱱᱟ ᱠᱷᱟᱹᱛᱤᱨ ᱵᱤᱴᱤ ᱯᱩᱭᱥᱟᱹ ᱠᱚᱫᱚ ᱠᱚ ᱵᱷᱟᱜᱟ, ᱵᱩᱡᱷᱟᱹᱣ ᱥᱮ? ᱯᱩᱭᱥᱟᱹ? ᱦᱳᱭ, ᱠᱚᱫᱚ ᱠᱚ ᱵᱷᱟᱜᱽ ᱧᱚᱜᱟ᱾ ᱟᱫᱚ ᱵᱤᱴᱤ ᱛᱤᱱᱟᱹᱜ ᱯᱩᱭᱥᱟᱹ ᱠᱚ ᱮᱢ ᱠᱟᱣᱟᱫ ᱢᱮᱭᱟ, ᱟᱫᱚ ᱵᱷᱟᱜᱽ ᱧᱚᱜ ᱞᱮᱠᱷᱟᱱ ᱫᱚ ᱱᱟᱯᱟᱭᱚᱜᱼᱟ, ᱵᱩᱡᱷᱟᱹᱣ? ᱵᱤᱴᱤ, ᱛᱤᱱᱟᱹᱜ ᱯᱩᱭᱥᱟᱹ ᱠᱚ ᱮᱢ ᱠᱟᱣᱟᱫ ᱢᱮᱭᱟ, ᱥᱟᱹᱨᱤ ᱥᱟᱹᱨᱤ ᱞᱟᱹᱭ ᱢᱮ᱾ ᱤᱧ ᱫᱚ ᱵᱟᱠᱚ ᱮᱢ ᱠᱟᱣᱫᱤᱧᱟ, ᱞᱟᱹᱭ ᱢᱮ ᱥᱮ ᱪᱟᱞᱟᱣ ᱦᱚᱪᱚᱧ ᱢᱮ᱾ ᱪᱮᱫ ᱛᱤ ᱛᱮᱢ ᱩᱠᱩ ᱵᱟᱲᱟᱭᱮᱫᱼᱟ ᱢᱟᱥᱮ? ᱛᱤᱱᱟᱹᱜ ᱠᱚ ᱮᱢ ᱠᱟᱣᱟᱫ ᱢᱮᱭᱟ, ᱥᱟᱹᱨᱤ ᱞᱟᱹᱭ ᱢᱮ᱾ ᱵᱟᱹᱧ ᱤᱫᱤᱭᱟ᱾ ᱱᱚᱣᱟ ᱵᱟᱹᱱᱩᱜ, ᱵᱟᱹᱱᱩᱜ᱾ ᱵᱟᱹᱱᱩᱜᱼᱟ ᱵᱟᱝ? ᱟᱨ ᱱᱚᱣᱟ? ᱵᱟᱹᱱᱩᱜ, ᱱᱚᱣᱟ ᱦᱚᱸ ᱵᱟᱹᱱᱩᱜᱼᱟ᱾ ᱤᱧ ᱫᱚ ᱯᱩᱭᱥᱟᱹ ᱵᱟᱹᱱᱩᱜ ᱛᱤᱧᱟ᱾ ᱭᱟ, ᱞᱮᱸᱜᱟ ᱛᱤ ᱨᱮᱦᱚᱸ ᱵᱟᱹᱱᱩᱜᱼᱟ, ᱡᱚᱡᱚᱢ ᱛᱤ ᱨᱮᱦᱚᱸ ᱵᱟᱹᱱᱩᱜᱼᱟ᱾ ᱚᱱᱠᱟ ᱫᱚ ᱵᱟᱝᱟ, ᱵᱟᱱᱟᱨ ᱢᱤᱫ ᱛᱮ ᱫᱮᱠᱷᱟᱣ ᱢᱮ ᱱᱚᱝᱠᱟ᱾ ᱵᱟᱱᱟᱨ ᱢᱤᱫ ᱛᱮ ᱱᱚᱜᱼᱚᱭ᱾ ᱭᱟ, ᱵᱟᱱᱟᱨ ᱨᱮ ᱫᱮᱠᱷᱟᱣ ᱠᱮᱜᱼᱟᱭ, ᱮᱱᱛᱮ ᱨᱮᱦᱚᱸ ᱵᱟᱹᱱᱩᱜᱼᱟ᱾ ᱚᱠᱟᱨᱤᱧ ᱩᱠᱩ ᱦᱚᱪᱚ ᱠᱮᱫᱮᱭᱟ? ᱮ ᱵᱤᱴᱤ, ᱪᱮᱫ? ᱥᱟᱹᱨᱤᱧ ᱢᱮᱛᱟᱢ ᱠᱟᱱᱟ, ᱥᱟᱹᱨᱤᱧ ᱢᱮᱛᱟᱢ ᱠᱟᱱᱟ, ᱫᱮᱠᱷᱟᱣ ᱢᱮ᱾ ᱵᱟᱹᱱᱩᱜ ᱛᱤᱧᱟ, ᱵᱟᱢ ᱧᱮᱞᱤᱧ ᱠᱟᱱᱟ? ᱦᱮᱸ? ᱵᱟᱹᱱᱩᱜ ᱛᱤᱧᱟ᱾ ᱦᱮᱸ? ᱮ ᱵᱤᱴᱤ, ᱵᱤᱴᱤ, ᱮ ᱵᱤᱴᱤ, ᱮ ᱵᱤᱴᱤ᱾ ᱪᱮᱫ? ᱫᱟᱫᱟ ᱠᱟᱹᱱᱟᱹᱧ, ᱦᱮᱸ, ᱫᱟᱫᱟ ᱠᱟᱹᱱᱟᱹᱧ, ᱢᱟᱨᱟᱝ ᱫᱟᱫᱟ ᱠᱟᱹᱱᱟᱹᱧ᱾ ᱠᱟᱛᱷᱟ ᱠᱚ ᱟᱸᱡᱚᱢ ᱜᱮᱭᱟ, ᱵᱩᱡᱷᱟᱹᱣ ᱠᱮᱜᱼᱟᱢ? ᱢᱟᱨᱟᱝ ᱫᱟᱫᱟ ᱱᱮ ᱯᱷᱟᱨᱟᱝ ᱫᱟᱫᱟ, ᱟᱢ ᱫᱚ ᱪᱚᱜᱽᱞᱟ ᱫᱟᱫᱟ ᱠᱟᱱᱟᱢ᱾ ᱫᱤᱱ ᱜᱮ ᱵᱟᱵᱟ ᱡᱚᱛᱚᱣᱟᱜ ᱮ ᱞᱟᱹᱭᱟᱢᱟ, ᱡᱟᱦᱟᱱᱟᱜ ᱜᱮ ᱠᱟᱹᱢᱤ ᱦᱚᱸ ᱵᱟᱢ ᱪᱷᱩᱴᱟᱹᱜᱼᱟ᱾ ᱪᱚᱜᱽᱞᱟ ᱫᱟᱫᱟ, ᱟᱢ ᱦᱚᱸᱢ ᱢᱮᱛᱟᱫᱤᱧᱟ ᱢᱩᱪᱟᱹᱫ ᱨᱮ ᱪᱚᱜᱽᱞᱟ ᱫᱟᱫᱟ ᱵᱟ? ᱟᱫᱚ? ᱴᱷᱤᱠ ᱜᱮᱭᱟ ᱵᱤᱴᱤ, ᱴᱷᱤᱠ ᱜᱮᱭᱟ᱾ ᱱᱩᱭᱮᱢ ᱫᱚᱥ ᱠᱮᱫᱮᱭᱟ ᱪᱚᱜᱽᱞᱟ ᱫᱟᱫᱟ ᱡᱚᱠᱷᱚᱱ, ᱟᱞᱟᱝᱟᱜ ᱥᱟᱹᱜᱟᱹᱭ ᱛᱮᱦᱮᱧ ᱠᱷᱚᱡ ᱛᱚᱯᱟᱜ ᱥᱟᱹᱨᱤᱭᱮᱱᱟ᱾ ᱟᱢ ᱚᱠᱚᱭ ᱠᱟᱱᱟᱢ ᱵᱟᱹᱧ ᱧᱮᱞ ᱴᱷᱤᱠ ᱟᱠᱟᱫ ᱢᱮᱭᱟ, ᱤᱧ ᱚᱠᱚᱭ ᱠᱟᱹᱱᱟᱹᱧ ᱵᱟᱢ ᱧᱮᱞ ᱴᱷᱤᱠᱟᱹ ᱠᱟᱱᱟ᱾ ᱱᱤᱛᱚᱜ ᱫᱚ ᱟᱢ ᱫᱚ ᱚᱠᱚᱭ ᱪᱚᱝ ᱢᱤᱫᱴᱟᱝ ᱵᱟᱝ ᱪᱤᱱᱦᱟᱹᱯ ᱦᱚᱲᱮ ᱜᱷᱮᱨᱟᱣ ᱟᱠᱟᱫ ᱢᱮᱭᱟ᱾ ᱟᱨ ᱱᱤᱛᱚᱜ ᱡᱚᱵᱚᱨᱫᱚᱥ ᱪᱤᱠᱟᱹᱭᱮᱫ ᱢᱮᱭᱟ ᱢᱟᱥᱮ? ᱯᱩᱭᱥᱟᱹᱭ ᱨᱟᱡᱟᱜ ᱢᱮᱭᱟ᱾ ᱱᱚᱜᱼᱚᱭ, ᱱᱚᱜᱼᱚᱭ, 6 ᱴᱟᱠᱟ ᱯᱩᱭᱥᱟᱹᱧ ᱧᱟᱢ ᱠᱟᱜ ᱛᱮᱦᱮᱧ ᱫᱷᱩᱞᱟᱹᱴ ᱧᱮᱞᱤᱧ ᱥᱮᱱᱚᱜᱼᱟ᱾ ᱟᱢ ᱚᱠᱚᱭ ᱠᱟᱱᱟᱢ ᱵᱟᱹᱧ ᱵᱟᱲᱟᱭᱟ, ᱤᱧ ᱚᱠᱚᱭ ᱠᱟᱹᱱᱟᱹᱧ ᱵᱟᱢ ᱧᱮᱞ ᱴᱷᱤᱠᱟᱹᱱᱟ᱾ ᱨᱩᱣᱟᱹᱲ ᱢᱮ ᱫᱩ ᱚᱲᱟᱜ ᱛᱮ᱾ ᱤᱧᱟᱹᱜ ᱯᱩᱭᱥᱟᱹ ᱮᱢ ᱠᱟᱹᱛᱤᱧ ᱢᱮ᱾ ᱟᱢ ᱫᱚ ᱵᱟᱵᱟ ᱴᱷᱮᱱ ᱞᱟᱝ ᱞᱟᱹᱭ ᱢᱮᱭᱟ᱾ ᱨᱟᱜᱮᱜᱼᱟ? ᱟᱢ ᱢᱟ ᱫᱷᱩᱞᱟᱹᱴ ᱧᱮᱞᱮᱢ ᱥᱮᱱᱚᱜ ᱠᱟᱱ ᱛᱟᱦᱮᱸᱜᱼᱟ ᱵᱤᱴᱤ, ᱪᱮᱫᱟᱜ ᱮᱢ ᱨᱟᱜᱮᱜᱼᱟ ᱟᱢ ᱫᱚ, ᱢᱟᱥᱮ ᱞᱟᱹᱭ ᱢᱮ? ᱟᱵᱟ, ᱵᱟᱰᱟᱭᱟᱢ ᱥᱮ, ᱫᱟᱫᱟ ᱥᱮ ᱯᱩᱭᱥᱟᱹ ᱨᱮᱡ ᱠᱤᱫᱤᱧᱟ ᱟᱨ ᱫᱷᱚᱢᱠᱟᱱᱤ ᱠᱟᱛᱮ ᱪᱟᱞᱟᱣᱮᱱᱟ᱾ ᱱᱩᱭ ᱵᱷᱟᱝᱠᱟᱲᱟᱝ ᱜᱤᱫᱽᱨᱟᱹ ᱫᱚ ᱛᱤᱱᱟᱹᱜ ᱫᱷᱟᱣᱤᱧ ᱢᱮᱛᱟᱭᱟ, ᱵᱩᱡᱷᱟᱹᱣ ᱜᱮ ᱵᱟᱭ ᱵᱩᱡᱷᱟᱹᱜ ᱠᱟᱱᱟᱭ᱾ ᱦᱟᱯᱮ, ᱛᱮᱦᱮᱧ ᱫᱚᱭ ᱦᱮᱡ ᱞᱮᱱ ᱜᱮ, ᱟᱹᱰᱤ ᱡᱳᱨ ᱚᱫᱷᱟᱭᱮ ᱡᱚᱢᱟᱭ᱾ ᱵᱤᱴᱤ, ᱟᱢ ᱟᱞᱚᱢ ᱨᱟᱜᱟ, ᱫᱮᱞᱟ, ᱫᱮᱞᱟ, ᱱᱚᱰᱮ ᱫᱩᱲᱩᱵ ᱢᱮ, ᱱᱚᱰᱮ ᱫᱩᱲᱩᱵ ᱢᱮ᱾ ᱟᱞᱚᱢ ᱨᱟᱜᱟ ᱵᱤᱴᱤ, ᱟᱞᱚᱢ ᱨᱟᱜᱟ, ᱟᱞᱚᱢ ᱨᱟᱜᱟ᱾ ᱦᱩᱭᱱᱟ, ᱟᱞᱚᱢ ᱨᱟᱜᱟ᱾ ᱟᱨ ᱯᱩᱭᱥᱟᱹ ᱢᱟ ᱵᱟᱹᱱᱩᱜᱼᱟ ᱵᱤᱴᱤ, ᱵᱟᱠᱷᱟᱡ ᱫᱚ ᱟᱨᱦᱚᱸ ᱯᱩᱭᱥᱟᱹᱧ ᱮᱢ ᱠᱮᱢᱟ, ᱫᱷᱩᱞᱟᱹᱴ ᱧᱮᱞᱮᱢ ᱥᱮᱱ ᱠᱚᱜᱼᱟ᱾ ᱯᱩᱭᱥᱟᱹ ᱵᱟᱹᱱᱩᱜᱼᱟ, ᱱᱚᱰᱮ ᱜᱮ ᱫᱩᱲᱩᱵ ᱠᱚᱜ ᱛᱟᱞᱟᱝ ᱢᱮ᱾ ᱩᱱᱤ ᱦᱮᱡ ᱞᱮᱱ ᱜᱮ, ᱛᱤᱱᱨᱮ ᱦᱤᱡᱩᱜ ᱠᱟᱱᱟᱭ, ᱱᱚᱰᱮ ᱞᱟᱝ ᱦᱚᱨᱦᱚ ᱠᱟᱭᱟ, ᱵᱩᱡᱷᱟᱹᱣ ᱥᱮ? ᱟᱡ ᱦᱤᱡᱩᱜ ᱠᱷᱟᱱ ᱚᱲᱟᱜ ᱵᱟᱞᱟᱝ ᱵᱚᱞᱚ ᱦᱚᱪᱚ ᱟᱭᱟ ᱵᱤᱴᱤ᱾ ᱮ ᱵᱟ, ᱮ ᱵᱟ, ᱞᱚᱜᱚᱱ ᱦᱤᱡᱩᱜ ᱢᱮ ᱵᱟ, ᱞᱚᱜᱚᱱ᱾ ᱫᱟᱫᱟ ᱦᱤᱡᱩᱜ ᱠᱟᱱᱟ, ᱞᱚᱜᱚᱱ ᱵᱟ, ᱦᱤᱡᱩᱜ ᱢᱮ ᱞᱚᱜᱚᱱ᱾ ᱪᱮᱫ ᱵᱤᱴᱤ? ᱪᱮᱫ ᱪᱤᱠᱟᱹᱭᱮᱱᱟ ᱵᱤᱴᱤ? ᱫᱟᱫᱟ ᱦᱤᱡᱩᱜ ᱠᱟᱱᱟ ᱵᱟ, ᱦᱟᱹᱱᱤ ᱫᱚᱱ ᱫᱚᱱ ᱛᱮ᱾ ᱵᱤᱴᱤ, ᱵᱤᱴᱤ, ᱪᱮᱫ ᱪᱤᱠᱟᱹᱭᱮᱱᱟ? ᱚᱠᱟᱨᱮ ᱪᱤᱞᱤ? ᱫᱟᱫᱟ, ᱫᱟᱫᱟ ᱦᱤᱡᱩᱜ ᱠᱟᱱᱟ ᱵᱟ᱾ ᱚᱦᱚ, ᱫᱟᱫᱟᱭ ᱦᱤᱡᱩᱜ ᱠᱟᱱᱟᱭ ᱵᱟ? ᱟᱢ ᱵᱟᱹᱵᱩ ᱫᱚ ᱦᱤᱡᱩᱜ ᱢᱮ ᱦᱟᱸᱜ, ᱥᱮᱴᱮᱨᱚᱜ ᱢᱮ, ᱟᱢ ᱫᱚᱞᱟᱝ ᱵᱟᱛᱟᱣ ᱦᱚᱪᱚᱭᱮᱫ ᱢᱮ᱾ ᱱᱩᱭ ᱦᱟᱲᱟᱢ ᱛᱤᱱᱟᱹᱜ ᱮ ᱨᱟᱹᱜᱤᱭᱟ, ᱛᱮᱦᱮᱧᱮᱢ ᱴᱷᱤᱠᱟᱹᱭᱤᱧᱟ᱾ ᱟᱢ ᱫᱚ ᱚᱲᱟᱜ ᱵᱟᱞᱟᱝ ᱵᱚᱞᱚ ᱦᱚᱪᱚ ᱟᱢᱟ᱾ ᱵᱤᱴᱤ᱾ ᱛᱮᱦᱮᱧ ᱫᱟᱞᱮ ᱢᱮ ᱵᱟ᱾ ᱫᱟᱞᱮᱭᱟᱹᱧ, ᱟᱢ ᱠᱷᱟᱹᱞᱤ ᱫᱩᱲᱩᱵ ᱠᱟᱛᱮ ᱧᱮᱞ ᱢᱮ, ᱚᱠᱟ ᱞᱮᱠᱟ ᱦᱟᱸᱜ ᱤᱧ ᱫᱟᱞᱮ ᱠᱟᱱᱟ᱾ ᱦᱤᱡᱩᱜ ᱢᱮ, ᱦᱤᱡᱩᱜ ᱢᱮ, ᱥᱩᱨ ᱛᱮ ᱦᱤᱡᱩᱜ ᱢᱮ᱾ ᱟᱹᱰᱤ ᱨᱟᱹᱥᱠᱟᱹ ᱛᱮ ᱫᱚᱱ ᱫᱚᱱ ᱛᱮᱢ ᱦᱤᱡᱩᱜ ᱠᱟᱱᱟ ᱵᱟ? ᱛᱤᱸᱜᱩᱱ ᱢᱮ, ᱚᱸᱰᱮ ᱜᱮ ᱛᱤᱸᱜᱩᱱ ᱢᱮ᱾ ᱮᱠᱫᱚᱢ ᱞᱟᱹᱭ ᱩᱛᱟᱹᱨᱟᱢ ᱠᱟᱹᱱᱟᱹᱧ, ᱛᱤᱸᱜᱩᱱ ᱢᱮ, ᱚᱸᱰᱮ ᱠᱷᱚᱡ ᱟᱞᱚᱢ ᱢᱟᱲᱟᱝᱟ᱾ ᱛᱤᱸᱜᱩ ᱩᱛᱟᱹᱨᱚᱜ ᱟᱹᱧ᱾ ᱪᱮᱫ ᱪᱤᱠᱟᱹᱭᱮᱱ ᱛᱮ ᱵᱟᱢ ᱛᱤᱸᱜᱩ ᱦᱚᱪᱚᱧ ᱠᱟᱱ ᱫᱚ? ᱪᱮᱫ ᱪᱤᱠᱟᱹᱭᱮᱱᱟ? ᱵᱟᱝᱟ, ᱵᱟᱝᱟ, ᱪᱮᱫ ᱪᱤᱠᱟᱹᱭᱮᱱᱟ? ᱟᱨᱦᱚᱸ ᱵᱟᱝ ᱵᱟᱰᱟᱭ ᱞᱮᱠᱟᱢ ᱞᱟᱹᱭᱮᱜᱼᱟ, ᱪᱮᱫ ᱪᱤᱠᱟᱹᱭᱮᱱᱟ? ᱟᱢ ᱫᱚ ᱛᱮᱦᱮᱧ ᱫᱚᱢ ᱧᱟᱢ ᱜᱮᱭᱟ ᱦᱟᱸᱜ ᱤᱧ ᱴᱷᱮᱡ ᱠᱷᱚᱡ᱾ ᱟᱢ ᱪᱮᱫ ᱠᱷᱟᱹᱛᱤᱨ ᱦᱚᱯᱚᱱ ᱢᱟᱹᱭ ᱩᱱᱤ ᱯᱩᱭᱥᱟᱹᱢ ᱨᱮᱡ ᱠᱮᱫᱮᱭᱟ, ᱢᱟᱥᱮ ᱞᱟᱹᱭ ᱢᱮ? ᱥᱟᱲᱟ ᱵᱤᱴᱤ ᱫᱚ ᱛᱚᱵᱮ ᱞᱟᱹᱭ ᱪᱟᱵᱟ ᱠᱟᱜᱼᱟᱭ ᱡᱷᱚᱛᱚ ᱠᱟᱛᱷᱟ ᱵᱟ᱾ ᱮ ᱵᱟ, ᱠᱟᱛᱷᱟ ᱫᱚ ᱪᱮᱫ ᱦᱚᱸ ᱵᱟᱝᱟ, ᱟᱫᱚ ᱫᱷᱩᱞᱟᱹᱴ ᱧᱮᱞᱤᱧ ᱥᱮᱱ ᱠᱚᱜᱼᱟ ᱦᱩᱱᱟᱹᱝ, ᱟᱢ ᱢᱟᱧ ᱠᱚᱭ ᱠᱮᱫ ᱢᱮᱭᱟ, ᱵᱟᱢ ᱮᱢ ᱞᱮᱱᱟ, ᱚᱱᱟ ᱠᱷᱟᱹᱛᱤᱨ ᱵᱤᱴᱤᱧ ᱠᱚᱭ ᱠᱮᱫᱮ ᱛᱮ ᱫᱷᱩᱞᱟᱹᱴ ᱧᱮᱞᱤᱧ ᱥᱮᱱ ᱮᱱᱟ᱾ ᱫᱷᱩᱞᱟᱹᱴ ᱧᱮᱞ? ᱵᱟᱯᱟᱨᱮ, ᱫᱷᱩᱞᱟᱹᱴ ᱧᱮᱞᱮᱢ ᱥᱮᱱ ᱮᱱᱟ? ᱫᱷᱩᱞᱟᱹᱴ ᱧᱮᱞᱮᱢ ᱫᱟᱹᱲ ᱤᱫᱤ ᱠᱮᱜᱼᱟ ᱵᱟ? ᱫᱷᱩᱞᱟᱹᱴ ᱧᱮᱞ ᱛᱮ ᱪᱮᱫ ᱞᱟᱡ ᱵᱤᱜ ᱠᱟᱱ ᱛᱟᱢᱟ? ᱮ ᱵᱟ, ᱞᱟᱡ ᱫᱚ ᱵᱟᱝ ᱵᱤᱜ ᱠᱟᱱᱟ, ᱢᱮᱱᱠᱷᱟᱱ ᱢᱮᱫ ᱫᱚ ᱵᱤᱜ ᱠᱟᱱᱟ᱾ ᱪᱮᱫ ᱮᱢ ᱞᱟᱹᱭ ᱠᱮᱜᱼᱟ? ᱢᱮᱫ ᱵᱤᱜ ᱠᱟᱱ ᱛᱟᱢᱟ? ᱵᱟᱝᱟ, ᱵᱟᱝᱟ, ᱢᱮᱫ ᱵᱤᱜ ᱠᱟᱱ ᱛᱟᱢᱟ᱾ ᱤᱧ ᱥᱟᱞᱟᱜ ᱮᱢ ᱡᱚᱵᱟᱵᱮᱜᱼᱟ᱾ ᱟᱹᱰᱤ ᱡᱳᱨᱮᱢ ᱡᱚᱵᱟᱵ ᱫᱟᱲᱮᱭᱟᱜ ᱠᱟᱱᱟ᱾ ᱚᱲᱟᱜ ᱨᱮ ᱠᱟᱹᱢᱤ ᱢᱟ ᱵᱟᱝᱟ, ᱫᱤᱱ ᱥᱟᱨᱟᱢ ᱫᱟᱬᱟᱱ ᱠᱟᱱᱟ, ᱟᱨᱦᱚᱸ ᱱᱟᱰᱮᱢ ᱡᱚᱵᱟᱵᱮᱜᱼᱟ ᱤᱧ ᱥᱟᱞᱟᱜ ᱵᱟ᱾ ᱟᱢ ᱫᱚ ᱫᱟᱠᱟ ᱩᱛᱩ ᱡᱩᱫᱤᱧ ᱵᱚᱸᱫ ᱛᱟᱢᱟ, ᱛᱚᱵᱮ ᱞᱟᱹᱭᱤᱱ ᱛᱮᱢ ᱦᱤᱡᱩᱜᱼᱟ᱾ ᱛᱮᱦᱮᱧ ᱫᱚ ᱫᱟᱞ ᱫᱟᱞ ᱛᱮ ᱫᱮᱭᱟ ᱦᱟᱨᱛᱟᱞᱟᱝ ᱩᱨ ᱛᱟᱢᱟ, ᱟᱨ ᱚᱲᱟᱜ ᱦᱚᱸ ᱵᱟᱹᱧ ᱵᱚᱞᱚ ᱦᱚᱪᱚ ᱟᱢᱟ᱾ ᱜᱟᱯᱟ ᱠᱷᱚᱱ ᱡᱩᱫᱤᱢ ᱠᱟᱹᱢᱤᱭᱟ, ᱞᱟᱹᱭ ᱩᱛᱟᱹᱨ ᱢᱮ, ᱟᱨ ᱵᱟᱝᱠᱷᱟᱱ ᱢᱟ ᱛᱮᱦᱮᱧ ᱵᱟᱹᱧ ᱵᱟᱹᱜᱤᱭᱟᱢᱟ᱾ ᱚᱠᱟ ᱞᱮᱠᱟᱢ ᱵᱷᱟᱹᱵᱤ ᱠᱤᱫᱤᱧᱟ? ᱫᱟᱞᱮ ᱢᱮ ᱵᱟ, ᱵᱟᱝᱟ, ᱫᱟᱞᱮ ᱢᱮ᱾ ᱵᱟᱝᱟ, ᱚᱠᱟ ᱞᱮᱠᱟᱢ ᱵᱷᱟᱹᱵᱤ ᱠᱤᱫᱤᱧᱟ? ᱦᱮᱸ, ᱚᱠᱟ ᱞᱮᱠᱟ? ᱦᱟᱯᱮ ᱵᱟ, ᱦᱟᱯᱮ, ᱠᱟᱹᱢᱤᱭᱟᱹᱧ ᱵᱟ, ᱠᱟᱹᱢᱤ᱾ ᱜᱟᱯᱟ ᱠᱷᱚᱱᱤᱧ ᱠᱟᱹᱢᱤᱭᱟ ᱵᱟ, ᱥᱟᱹᱨᱤᱧ ᱞᱟᱹᱭᱮᱜᱼᱟ᱾ ᱜᱟᱯᱟ ᱠᱷᱚᱱᱤᱧ ᱠᱟᱹᱢᱤᱭᱟ᱾ ᱜᱟᱯᱟ ᱠᱷᱚᱱᱮᱢ ᱠᱟᱹᱢᱤᱭᱟᱢ ᱞᱟᱹᱭᱮᱜᱼᱟ ᱛᱚ? ᱴᱷᱤᱠ ᱜᱮᱭᱟ ᱛᱚᱵᱮ, ᱜᱟᱯᱟ ᱠᱷᱚᱱᱤᱧ ᱧᱮᱞᱮᱫ ᱢᱮᱭᱟ ᱚᱠᱟ ᱞᱮᱠᱟᱢ ᱠᱟᱹᱢᱤᱭᱮᱜᱼᱟ᱾ ᱦᱚᱧ ᱠᱟᱹᱢᱤᱭᱟ ᱵᱟ, ᱥᱟᱹᱨᱤᱧ ᱞᱟᱹᱭᱮᱜ ᱤᱧ ᱠᱟᱹᱢᱤᱭᱟ, ᱟᱞᱚᱢ ᱫᱟᱞᱤᱧᱟ ᱵᱟ᱾ ᱜᱟᱯᱟ ᱠᱷᱚᱱᱤᱧ ᱠᱟᱹᱢᱤᱭᱟ᱾ ᱛᱮᱦᱮᱧ ᱫᱚ ᱚᱲᱟᱜ ᱵᱚᱞᱚ ᱦᱚᱪᱚᱣᱟᱹᱧ ᱢᱮ᱾ ᱱᱤᱛᱚᱜ ᱫᱚ ᱵᱟᱹᱧ ᱚᱲᱟᱜ ᱤᱧ ᱵᱚᱞᱚᱱᱟ᱾ ᱫᱩ ᱢᱟᱲᱟᱝ ᱟᱹᱨᱩᱵ ᱯᱷᱟᱨᱪᱟᱜ ᱢᱮ, ᱤᱱᱟᱹ ᱛᱟᱭᱚᱢᱤᱧ ᱵᱚᱞᱚ ᱦᱚᱪᱚ ᱟᱢᱟ᱾ ᱦᱳᱭ ᱛᱚᱵᱮ, ᱟᱹᱨᱩᱵ ᱯᱷᱟᱨᱪᱟ ᱠᱟᱛᱮ ᱤᱧ ᱵᱚᱞᱚᱱ ᱠᱟᱱᱟ᱾